ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱵᱷᱚᱜᱽᱱᱟᱰᱤᱦ ᱨᱮ ᱦᱩᱞ ᱢᱟᱦᱟ ᱢᱟᱱᱟᱣ ᱨᱮᱱᱟᱜ ᱥᱟᱹᱛ ᱥᱟᱯᱲᱟᱣ ᱪᱟᱞᱟᱜ ᱠᱟᱱᱟ᱾ ᱵᱟᱹᱫᱽ ᱠᱟᱹᱢᱤ ᱥᱮᱱ ᱠᱟᱛᱮ ᱪᱮᱴᱮᱨ ᱧᱩᱨ ᱛᱮ ᱜᱩᱨ ᱮᱱᱟ ᱠᱤᱱ ᱛᱤᱨᱤ ᱡᱩᱨᱤ᱾ ᱜᱳ ᱵᱮᱠ ᱥᱞᱳᱜᱟᱱ ᱢᱮᱱ ᱠᱟᱛᱮ ᱞᱟᱜᱟ ᱠᱮᱫᱮᱭᱟᱠᱚ ᱨᱚᱵᱤᱱ ᱴᱩᱰᱩ᱾ ᱚᱠᱥᱤᱡᱮᱱ ᱯᱟᱞᱟᱨ ᱩᱰᱷᱟᱹᱣ ᱠᱮᱜᱼᱟᱭ ᱵᱤᱱᱯᱩᱨ ᱵᱤᱫᱷᱟᱭᱚᱠ ᱫᱮᱵᱽᱱᱟᱛᱷ ᱦᱟᱸᱥᱫᱟ᱾ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱦᱩ ᱛᱟᱹᱠᱤᱱᱟᱜ ᱧᱩᱛᱩᱢ ᱵᱟᱱᱟᱱ ᱟᱨ ᱢᱩᱴᱷᱟᱹᱱ ᱛᱤᱥ ᱫᱚ ᱢᱤᱫ ᱞᱮᱠᱟ ᱦᱩᱭᱩᱜᱼᱟ? ᱵᱷᱚᱜᱽᱱᱟᱰᱤᱦᱤ ᱨᱮ ᱦᱩᱞ ᱢᱟᱦᱟ ᱢᱟᱱᱟᱣ ᱨᱮᱱᱟᱜ ᱥᱟᱹᱛ ᱥᱟᱯᱲᱟᱣ ᱪᱟᱞᱟᱜ ᱠᱟᱱᱟ᱾ ᱦᱟᱞᱮ ᱜᱮ ᱦᱩᱞ ᱢᱟᱦᱟ ᱢᱟᱱᱟᱣ ᱥᱟᱶᱛᱮ ᱟᱨᱦᱚᱸ ᱮᱴᱟᱜ ᱥᱟᱛᱟᱢ ᱠᱚ ᱤᱫᱤ ᱠᱟᱛᱮ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱮᱞᱟ ᱵᱟᱨᱦᱮᱴ ᱵᱟᱡᱟᱨ ᱡᱟᱯᱟᱜ ᱵᱷᱚᱜᱽᱱᱟᱰᱤᱦᱤ ᱨᱮ ᱜᱟᱞᱢᱟᱨᱟᱣ ᱦᱩᱭ ᱞᱮᱱᱟ᱾ ᱚᱸᱰᱮ ᱵᱷᱚᱜᱽᱱᱟᱰᱤᱦᱤ ᱟᱛᱳ ᱨᱮᱱ ᱢᱟᱹᱡᱷᱤ ᱵᱟᱵᱟ ᱥᱟᱶᱛᱮ ᱟᱛᱳ ᱨᱮᱱ ᱟᱨᱦᱚᱸ ᱢᱟᱹᱱ ᱢᱟᱱᱚᱛᱟᱱ ᱠᱚ ᱥᱮᱴᱮᱨ ᱠᱚ ᱛᱟᱦᱮᱸ ᱠᱟᱱᱟ᱾ ᱵᱷᱚᱜᱽᱱᱟᱰᱤᱦᱤ ᱟᱛᱳ ᱨᱮᱱᱟᱜ ᱟᱱᱟᱴ ᱠᱚ, ᱦᱩᱞ ᱢᱟᱦᱟ ᱚᱠᱟ ᱞᱮᱠᱟᱛᱮ ᱢᱟᱱᱟᱣ ᱵᱟᱛᱟᱣ ᱦᱩᱭᱩᱜᱼᱟ, ᱚᱱᱟ ᱠᱚ ᱤᱫᱤ ᱠᱟᱛᱮ ᱚᱲᱮ ᱚᱲᱯᱟᱛ ᱜᱟᱞᱢᱟᱨᱟᱣ ᱦᱩᱭ ᱮᱱᱟ᱾ ᱚᱱᱟ ᱥᱟᱶᱛᱮ ᱢᱩᱲᱩᱫ ᱜᱟᱞᱢᱟᱨᱟᱣ ᱠᱚ ᱢᱩᱫᱽᱨᱮ ᱛᱟᱦᱮᱸ ᱠᱟᱱᱟ ᱥᱤᱫᱩ ᱠᱟᱹᱱᱦᱩ ᱵᱚᱝᱥᱚᱫᱷᱚᱨ ᱨᱮᱱ ᱨᱟᱢᱮᱥᱣᱚᱨ ᱢᱩᱨᱢᱩ ᱜᱚᱡ ᱜᱷᱚᱴᱚᱱᱟ ᱨᱮᱱᱟᱜ ᱥᱤᱵᱤᱟᱭ ᱛᱚᱫᱚᱱᱛᱚ ᱞᱚᱜᱚᱱ ᱮᱛᱚᱦᱚᱵ, ᱠᱳᱨᱳᱱᱟ ᱵᱷᱮᱠᱥᱤᱱ ᱤᱫᱤ ᱠᱟᱛᱮ ᱪᱮᱸᱜᱷᱟᱣᱱᱟ ᱜᱟᱞᱢᱟᱨᱟᱣ᱾ ᱜᱟᱞᱢᱟᱨᱟᱣ ᱨᱮ ᱴᱷᱤᱠ ᱠᱮᱫᱟ ᱠᱚ ᱦᱩᱞ ᱢᱟᱦᱟ ᱞᱟᱦᱟ ᱧᱤᱫᱟᱹ 8 ᱵᱟᱡᱟᱜ ᱚᱠᱛᱮ ᱯᱟᱸᱪᱠᱟᱴᱤᱭᱟ ᱱᱟᱜᱟᱢ ᱟᱱᱟᱜ ᱵᱟᱲᱮ ᱵᱩᱴᱟᱹ ᱠᱷᱚᱱ ᱰᱟᱦᱟᱨ ᱛᱟᱲᱟᱢ ᱮᱛᱚᱦᱚᱵᱚᱜᱼᱟ᱾ ᱠᱟᱫᱟᱢ ᱰᱟᱹᱰᱤ ᱨᱮ ᱥᱟᱯᱷᱟ ᱥᱩᱪᱤ ᱠᱟᱛᱮ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱧᱩᱛᱩᱢ ᱛᱮ ᱵᱚᱸᱜᱟ ᱵᱩᱨᱩ ᱦᱩᱭᱩᱜᱼᱟ᱾ ᱟᱨᱦᱚᱸ ᱵᱟᱲᱟᱭ ᱠᱟᱱᱟ ᱦᱩᱞ ᱢᱟᱦᱟ ᱞᱟᱹᱭᱛᱮ ᱯᱷᱳᱨᱟᱢ ᱛᱮᱭᱟᱨ ᱟᱠᱟᱱᱟ, ᱚᱠᱟ ᱨᱮᱫᱚ ᱡᱟᱦᱟᱸᱭ ᱜᱮ ᱦᱩᱞ ᱢᱟᱦᱟ ᱤᱫᱤ ᱠᱟᱛᱮ ᱮ ᱞᱟᱹᱭ ᱫᱟᱲᱮᱭᱟᱜᱼᱟ᱾ ᱵᱷᱚᱜᱽᱱᱟᱰᱤᱦᱤ ᱠᱷᱚᱱ ᱢᱚᱱᱰᱚᱞ ᱢᱩᱨᱢᱩ ᱢᱤᱫ ᱰᱚᱜᱚᱨ ᱛᱟᱞᱟᱛᱮᱭ ᱵᱟᱲᱟᱭ ᱦᱚᱪᱚ ᱟᱠᱟᱫᱟ᱾ ᱵᱟᱹᱫᱽ ᱠᱟᱹᱢᱤ ᱥᱮᱱ ᱠᱟᱛᱮ ᱪᱮᱴᱮᱨ ᱧᱩᱨ ᱛᱮ ᱜᱩᱨ ᱮᱱᱟ ᱠᱤᱱ ᱛᱤᱨᱤ ᱡᱩᱨᱤ, ᱴᱩᱣᱟᱹᱨ ᱮᱱᱟᱭ 3 ᱥᱮᱨᱢᱟ ᱩᱢᱮᱨ ᱨᱤᱱᱤᱡ ᱜᱤᱫᱽᱨᱟᱹ᱾ ᱯᱟᱨᱚᱢᱮᱱ 20 ᱡᱩᱱ ᱥᱮᱛᱟᱜ ᱵᱮᱲᱟ ᱯᱚᱪᱷᱤᱢ ᱢᱮᱫᱽᱱᱤᱯᱩᱨ ᱡᱮᱞᱟ ᱜᱳᱣᱟᱞᱛᱳᱲ ᱛᱷᱟᱱᱟ ᱜᱚᱲᱵᱮᱛᱟ 2 ᱱᱚᱢᱵᱚᱨ ᱵᱞᱚᱠ ᱡᱳᱜᱟᱲᱰᱟᱸᱜᱟ ᱚᱧᱪᱚᱞ ᱫᱷᱳᱵᱟᱥᱳᱞ ᱨᱮ ᱛᱤᱨᱤ ᱡᱩᱨᱤ ᱵᱟᱱᱟ ᱦᱚᱲ ᱜᱮ ᱵᱟᱹᱫᱽ ᱨᱮ ᱠᱟᱹᱢᱤ ᱥᱮᱱ ᱠᱟᱛᱮ ᱪᱮᱴᱮᱨ ᱧᱩᱨ ᱛᱮᱠᱤᱱ ᱦᱟᱱᱟ ᱯᱩᱨᱤᱭᱮᱱᱟ᱾ ᱦᱟᱱᱟ ᱯᱩᱨᱤᱭᱮᱱ ᱠᱤᱱ ᱛᱤᱨᱤ ᱡᱩᱨᱤᱭᱟᱜ ᱧᱩᱛᱩᱢ ᱵᱟᱵᱟ ᱦᱚᱲᱟᱜ ᱫᱚ ᱥᱩᱠᱩᱢᱟᱨ ᱢᱩᱨᱢᱩ, ᱩᱢᱮᱨ ᱛᱟᱭ ᱫᱚ 31 ᱥᱮᱨᱢᱟ, ᱮᱨᱟ ᱛᱟᱭ ᱫᱚ ᱡᱚᱥᱳᱫᱟ ᱢᱩᱨᱢᱩ, ᱩᱢᱮᱨ ᱫᱚ 22 ᱥᱮᱨᱢᱟ᱾ ᱛᱤᱨᱤ ᱡᱩᱨᱤ ᱪᱮᱴᱮᱨ ᱧᱩᱨ ᱛᱮᱠᱤᱱ ᱦᱟᱱᱟ ᱯᱩᱨᱤᱭᱮᱱ ᱠᱷᱟᱱ ᱟᱹᱠᱤᱱ ᱨᱮᱱ 3 ᱥᱮᱨᱢᱟ ᱩᱢᱮᱨ ᱨᱤᱱᱤᱡ ᱠᱚᱲᱟ ᱜᱤᱫᱽᱨᱟᱹ ᱫᱚᱠᱤᱱ ᱴᱩᱣᱟᱹᱨ ᱦᱚᱴᱚ ᱠᱟᱫᱮᱭᱟ᱾ ᱚᱱᱟ ᱴᱚᱴᱷᱟ ᱨᱮ ᱜᱟᱹᱦᱤᱨ ᱫᱩᱠ ᱨᱮᱱᱟᱜ ᱩᱢᱩᱞ ᱢᱟᱲᱠᱟᱣ ᱵᱟᱲᱟᱭ ᱠᱟᱱᱟ᱾ ᱵᱟᱲᱟᱭ ᱠᱟᱱᱟ ᱵᱟᱝᱢᱟ ᱮᱱ ᱦᱤᱞᱳᱜ ᱥᱮᱛᱟᱜ ᱥᱮᱛᱟᱜ ᱜᱮ ᱛᱤᱨᱤ ᱡᱩᱨᱤ ᱵᱟᱱᱟ ᱦᱚᱲ ᱜᱮ ᱢᱤᱫ ᱛᱮ ᱵᱟᱹᱫᱽ ᱠᱟᱹᱢᱤ ᱠᱤᱱ ᱪᱟᱞᱟᱣ ᱞᱮᱱᱟ᱾ ᱫᱟᱜ ᱡᱟᱹᱲᱤ ᱥᱟᱶᱛᱮ ᱦᱩᱰᱩᱨ ᱵᱤᱡᱽᱞᱤ ᱮᱛᱚᱦᱚᱵ ᱠᱮᱫ ᱠᱷᱟᱱ ᱩᱱ ᱚᱠᱛᱚ ᱜᱮ ᱩᱱᱠᱤᱱ ᱫᱚ ᱫᱟᱨᱮ ᱵᱩᱴᱟᱹ ᱨᱮᱠᱤᱱ ᱩᱢᱩᱞ ᱞᱮᱱᱟ᱾ ᱚᱸᱰᱮ ᱜᱮ ᱵᱟᱱᱟ ᱦᱚᱲ ᱛᱤᱨᱤ ᱡᱩᱨᱤ ᱪᱮᱴᱮᱨ ᱧᱩᱨ ᱛᱮᱠᱤᱱ ᱦᱟᱱᱟ ᱯᱩᱨᱤᱭᱮᱱᱟ᱾ ᱚᱸᱰᱮᱱ ᱥᱩᱨ ᱦᱚᱲ ᱠᱚ ᱦᱟᱥᱯᱟᱛᱟᱞ ᱠᱚ ᱤᱫᱤ ᱞᱮᱫ ᱠᱤᱱᱟ, ᱚᱸᱰᱮ ᱜᱮ ᱟᱫᱚ ᱵᱟᱹᱱᱩᱜ ᱠᱤᱱᱟ ᱢᱮᱱᱫᱚ ᱦᱟᱱᱟ ᱯᱩᱨᱤ ᱟᱠᱟᱱᱟ ᱠᱤᱱ ᱢᱮᱱᱛᱮ ᱠᱚ ᱞᱟᱹᱭ ᱥᱚᱫᱚᱨ ᱠᱮᱫᱟ᱾ ᱫᱤᱱ ᱠᱟᱹᱢᱤ ᱠᱟᱛᱮ ᱟᱹᱥᱩᱞᱚᱜ ᱦᱟᱱᱟ ᱯᱩᱨᱤ ᱟᱠᱟᱱ ᱠᱤᱱ ᱛᱤᱨᱤ ᱡᱩᱨᱤ ᱜᱷᱟᱨᱚᱸᱡᱽ ᱨᱮᱱ ᱦᱚᱲ ᱟᱹᱰᱤ ᱟᱱᱟᱴ ᱨᱮᱠᱚ ᱯᱟᱲᱟᱣ ᱟᱠᱟᱱᱟ᱾ 3 ᱥᱮᱨᱢᱟ ᱩᱢᱮᱨ ᱨᱤᱱᱤᱡ ᱴᱩᱣᱟᱹᱨ ᱜᱤᱫᱽᱨᱟᱹ ᱦᱚᱲ ᱞᱟᱹᱜᱤᱫ ᱥᱟᱥᱚᱱᱤᱭᱟᱹ ᱠᱚᱣᱟᱜ ᱜᱚᱲᱚ ᱥᱚᱯᱚᱦᱚᱫ ᱠᱚ ᱮᱢᱚᱜ ᱨᱮᱱᱟᱜ ᱱᱮᱦᱚᱨ ᱫᱚᱠᱚ ᱫᱚᱦᱚ ᱟᱠᱟᱫᱟ᱾ ᱱᱤᱭᱟᱹ ᱢᱩᱫᱽ ᱨᱮᱜᱮ ᱚᱱᱟ ᱮᱞᱟᱠᱟ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱜᱚᱲᱚ ᱥᱚᱯᱚᱦᱚᱫ ᱨᱮᱱᱟᱜ ᱛᱤ ᱠᱚ ᱞᱟᱦᱟ ᱟᱠᱟᱫᱟ ᱫᱩᱠ ᱫᱟᱸᱫᱮᱨ ᱟᱠᱟᱱ ᱜᱷᱟᱨᱚᱸᱡᱽ ᱥᱮᱫ᱾ ᱜᱳ ᱵᱮᱠ ᱥᱞᱳᱜᱟᱱ ᱮᱢ ᱠᱟᱛᱮ ᱠᱚ ᱞᱟᱦᱟ ᱠᱮᱫᱮᱭᱟ ᱨᱚᱵᱤᱱ ᱴᱩᱰᱩ, ᱯᱚᱥᱪᱤᱢ ᱢᱮᱫᱽᱱᱤᱯᱩᱨ ᱡᱮᱞᱟ ᱜᱚᱲᱵᱮᱛᱟ ᱵᱞᱚᱠ ᱫᱟᱨᱳᱣᱟ ᱠᱷᱚᱱ᱾ ᱡᱟᱦᱟᱸᱭ ᱨᱚᱵᱤᱱ ᱴᱩᱰᱩ ᱢᱤᱫ ᱫᱤᱱᱮ ᱞᱟᱹᱭ ᱞᱮᱜᱼᱟ, ᱡᱩᱛᱟᱹ ᱦᱚᱨᱚᱜ ᱠᱟᱛᱮ ᱵᱚᱸᱜᱟ ᱚᱲᱟᱜ ᱵᱚᱞᱚᱜ ᱵᱟᱝ ᱜᱟᱱᱚᱜᱼᱟ, ᱵᱚᱸᱜᱟ ᱚᱲᱟᱜ ᱵᱚᱞᱚᱜ ᱞᱟᱦᱟ ᱡᱩᱛᱟᱹ ᱫᱚ ᱵᱟᱦᱨᱮ ᱨᱮᱵᱚᱱ ᱛᱩᱫ ᱦᱚᱴᱚ ᱠᱟᱜ ᱢᱟ, ᱩᱱᱤ ᱨᱚᱵᱤᱱ ᱴᱩᱰᱩ ᱡᱩᱛᱟᱹ ᱦᱚᱨᱚᱜ ᱠᱟᱛᱮ ᱵᱚᱸᱜᱟ ᱚᱲᱟᱜ ᱮ ᱵᱚᱞᱚᱭᱮᱱᱟ᱾ ᱟᱭᱟᱜ ᱚᱞ ᱟᱹᱱ ᱟᱹᱨᱤ ᱟᱡ ᱜᱮ ᱵᱟᱭ ᱢᱟᱱᱟᱣ ᱵᱟᱛᱟᱣ ᱞᱮᱜᱼᱟ᱾ ᱥᱟᱶᱛᱟ ᱨᱮᱱᱟᱜ ᱡᱩᱢᱤᱫ ᱫᱟᱲᱮ ᱟᱠᱷᱨᱤᱧ ᱠᱟᱛᱮ ᱨᱟᱡᱽᱟᱹᱨᱤ ᱛᱤᱨᱤ ᱨᱮᱭ ᱥᱮᱞᱮᱫ ᱮᱱᱟ᱾ ᱫᱤᱥᱚᱢ ᱨᱮᱱ ᱦᱚᱲ ᱱᱚᱣᱟ ᱫᱚ ᱵᱷᱟᱹᱜᱤ ᱢᱮᱫ ᱛᱮ ᱵᱟᱝ ᱠᱚ ᱧᱮᱞ ᱟᱠᱟᱫᱟ᱾ ᱯᱟᱨᱚᱢᱮᱱ ᱞᱳᱠᱥᱚᱵᱷᱟ ᱵᱷᱳᱴ ᱨᱮ ᱨᱚᱵᱤᱱ ᱴᱩᱰᱩ ᱮᱨᱟ ᱛᱟᱭ ᱵᱤᱨᱵᱟᱦᱟ ᱦᱟᱸᱥᱫᱟ ᱡᱷᱟᱲᱜᱨᱟᱢ ᱞᱳᱠᱥᱚᱵᱷᱟ ᱵᱷᱳᱴ ᱨᱮ ᱦᱟᱹᱨ ᱛᱟᱭᱚᱢ ᱦᱚᱸ ᱨᱚᱵᱤᱱ ᱴᱩᱰᱩ ᱟᱨᱦᱚᱸ ᱠᱩᱨᱩᱢᱩᱴᱩᱭ ᱪᱷᱩᱴᱟᱹᱣ ᱟᱠᱟᱱᱟ ᱨᱟᱡᱽᱟᱹᱨᱤ ᱨᱮᱱᱟᱜ ᱴᱤᱠᱤᱴ ᱧᱟᱢ ᱞᱟᱹᱜᱤᱫ᱾ ᱯᱟᱨᱚᱢᱮᱱ ᱵᱤᱫᱷᱟᱱ ᱥᱚᱵᱷᱟ ᱵᱷᱳᱴ ᱨᱮ ᱛᱤᱨᱤ ᱡᱩᱨᱤ ᱚᱠᱚᱭ ᱦᱚᱸ ᱴᱤᱠᱤᱴ ᱵᱟᱝᱠᱤᱱ ᱧᱟᱢ ᱟᱠᱟᱫᱟ᱾ ᱢᱚᱱᱮ ᱨᱮ ᱞᱟᱞᱚᱪ ᱫᱚᱦᱚ ᱠᱟᱛᱮ ᱨᱚᱵᱤᱱ ᱴᱩᱰᱩ ᱟᱫᱟ ᱫᱟᱜ ᱧᱩ ᱠᱟᱛᱮ ᱟᱨᱦᱚᱸᱭ ᱪᱷᱩᱴᱟᱹᱣ ᱟᱠᱟᱱᱟ ᱫᱟᱨᱟᱭ ᱠᱟᱱ ᱞᱳᱠᱥᱚᱵᱷᱟ ᱵᱷᱳᱴ ᱨᱮ ᱴᱤᱠᱤᱴ ᱦᱟᱛᱟᱣ ᱞᱟᱹᱜᱤᱫ᱾ ᱟᱨᱦᱚᱸ ᱟᱡ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱢᱚᱦᱚᱞ ᱨᱮᱱᱟᱜ ᱯᱮᱨᱟᱞᱟᱞ ᱯᱤᱲᱦᱤ ᱠᱚᱭ ᱵᱮᱨᱮᱫ ᱮᱫᱟ᱾ ᱚᱱᱟ ᱠᱟᱹᱢᱤ ᱥᱮᱱ ᱠᱟᱛᱮ ᱜᱮ ᱯᱚᱥᱪᱤᱢ ᱢᱮᱫᱽᱱᱤᱯᱩᱨ ᱡᱮᱞᱟ ᱜᱚᱲᱵᱮᱛᱟ 2 ᱱᱚᱢᱵᱚᱨ ᱵᱞᱚᱠ ᱵᱚᱜᱲᱤ ᱢᱩᱠᱩᱞ ᱜᱳᱣᱟᱞᱛᱳᱲ ᱨᱮᱱᱟᱜ 10 ᱱᱚᱢᱵᱚᱨ ᱡᱳᱜᱟᱲᱰᱟᱸᱜᱟ ᱯᱤᱲ ᱢᱟᱞᱤᱵᱟᱸᱫᱤ ᱟᱹᱛᱩ ᱟᱨ ᱤᱱᱟᱹ ᱢᱩᱠᱩᱞ ᱨᱮᱱᱟᱜ ᱜᱮ ᱜᱚᱲᱵᱮᱛᱟ 1 ᱱᱚᱢᱵᱚᱨ ᱵᱞᱚᱠ ᱨᱮᱱᱟᱜ 7 ᱱᱚᱢᱵᱚᱨ ᱵᱮᱱᱟᱪᱟᱯᱲᱤ ᱯᱤᱲ ᱠᱷᱚᱱ ᱤᱝᱨᱮᱡᱤ 21ᱥᱮ ᱡᱩᱱ 2021 ᱦᱤᱞᱳᱜ ᱨᱟᱜᱟᱣᱱᱟ ᱡᱟᱢᱮᱞᱟᱭ ᱛᱟᱞᱟ ᱠᱷᱚᱱ ᱨᱚᱵᱤᱱ ᱴᱩᱰᱩ ᱜᱳ ᱵᱮᱠ ᱥᱞᱳᱜᱟᱱ ᱮᱢ ᱠᱟᱛᱮ ᱠᱚ ᱞᱟᱜᱟ ᱠᱮᱫᱮᱭᱟ᱾ ᱩᱫᱩᱜ ᱟᱫᱮᱭᱟ ᱠᱚ ᱡᱚᱱᱚᱜ ᱦᱟᱯᱟ ᱠᱚᱦᱚᱸ᱾ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱢᱚᱦᱚᱞ ᱞᱮᱠᱟᱱ ᱯᱮᱨᱟᱞᱟᱞ ᱯᱤᱲ ᱵᱟᱝ ᱠᱚ ᱵᱮᱨᱮᱫ ᱦᱚᱪᱚ ᱟᱫᱮᱭᱟ᱾ ᱟᱹᱛᱩ ᱫᱤᱥᱚᱢ ᱨᱮ ᱯᱤᱲ ᱠᱚᱲᱮ ᱦᱚᱲ ᱦᱚᱯᱚᱱ ᱛᱟᱞᱟ ᱨᱮ ᱵᱷᱮᱯᱮᱜᱮᱫ ᱥᱤᱨᱡᱟᱹᱣᱤᱡ ᱨᱚᱵᱤᱱ ᱴᱩᱰᱩ ᱵᱟᱦᱟ ᱢᱟᱞᱟ ᱦᱚᱨᱚᱜ ᱠᱟᱛᱮ ᱦᱚᱸ ᱡᱩᱛᱟᱹ ᱢᱟᱞᱟ ᱦᱚᱨᱚᱜ ᱟᱭ ᱨᱮᱱᱟᱜ ᱠᱟᱛᱷᱟ ᱦᱚᱸ ᱡᱟᱢᱮᱞᱟᱭ ᱨᱟᱸᱜᱟᱣᱱᱟ ᱛᱟᱞᱟ ᱠᱷᱚᱱ ᱟᱸᱡᱚᱢ ᱮᱱᱟ᱾ ᱞᱟᱜᱟᱭᱮᱯᱮ ᱛᱷᱤᱭᱟᱹᱭᱮᱯᱮ ᱞᱮᱠᱟᱱ ᱚᱥᱚᱴᱟ ᱠᱟᱛᱷᱟ ᱦᱚᱸᱠᱚ ᱟᱸᱡᱚᱢ ᱟᱫᱮᱭᱟ ᱨᱟᱸᱜᱟᱣᱱᱟ ᱡᱟᱢᱮᱞᱟᱭ ᱨᱮᱱ ᱦᱚᱲ᱾ ᱦᱟᱯᱟ ᱡᱚᱱᱚᱜ ᱦᱚᱸᱠᱚ ᱩᱫᱩᱜ ᱟᱫᱮᱭᱟ ᱨᱚᱵᱤᱱ ᱴᱩᱰᱩ᱾ ᱨᱟᱸᱜᱟᱣᱱᱟ ᱡᱟᱢᱮᱞᱟᱭ ᱨᱮᱱ ᱦᱚᱲ ᱠᱚ ᱞᱟᱹᱭ ᱮᱫᱟ, ᱫᱟᱨᱟᱭ ᱠᱟᱱ ᱞᱳᱠᱥᱚᱵᱷᱟ ᱵᱷᱳᱴ ᱨᱮᱱᱟᱜ ᱥᱟᱡᱟᱣ ᱥᱟᱯᱲᱟᱣ ᱮᱛᱚᱦᱚᱵ ᱟᱠᱟᱫᱟᱭ᱾ ᱱᱚᱣᱟ ᱫᱚ ᱮᱨᱟ ᱛᱟᱭ ᱟᱨᱦᱚᱸ ᱵᱷᱳᱴ ᱨᱮᱭ ᱛᱤᱸᱜᱩᱭᱮᱭᱟ᱾ ᱛᱤᱱᱟᱹᱜ ᱞᱮᱠᱟᱱ ᱢᱚᱱᱮ ᱡᱤᱣᱤ ᱨᱮ ᱵᱟᱝ ᱥᱟᱦᱚᱵ ᱞᱮᱠᱟᱱ ᱠᱟᱛᱷᱟ ᱦᱚᱸ ᱟᱸᱡᱚᱢ ᱦᱩᱭᱮᱱ ᱛᱟᱭᱟ᱾ ᱥᱟᱶᱛᱟ ᱵᱟᱹᱭᱨᱤ ᱱᱚᱝᱠᱟᱱ ᱦᱚᱲ ᱫᱚ ᱥᱟᱶᱛᱟ ᱛᱟᱞᱟᱨᱮ ᱴᱷᱟᱶ ᱮᱢᱟᱭ ᱨᱮᱱᱟᱜ ᱞᱟᱹᱠᱛᱤ ᱵᱟᱹᱱᱩᱜᱼᱟ᱾ ᱛᱮᱦᱮᱧ ᱫᱚ ᱵᱟᱰᱟᱭᱮᱱᱟ ᱨᱚᱵᱤᱱ ᱴᱩᱰᱩ ᱛᱟᱭᱱᱚᱢ ᱨᱮ ᱦᱚᱲ ᱵᱟᱹᱱᱩᱜ ᱠᱚᱣᱟ᱾ ᱵᱤᱥᱟᱞ ᱜᱷᱟᱛᱩᱭᱤ ᱢᱮᱱᱛᱮ ᱦᱚᱸᱠᱚ ᱧᱩᱢ ᱦᱟᱞᱟᱝ ᱠᱮᱫᱮᱭᱟ᱾ ᱨᱚᱵᱤᱱ ᱴᱩᱰᱩ ᱜᱳ ᱵᱮᱠ ᱥᱞᱳᱜᱟᱱ ᱨᱟᱸᱜᱟᱣᱱᱟ ᱡᱚᱢᱮᱞᱟᱭ ᱛᱟᱞᱟ ᱠᱷᱚᱱ ᱯᱩᱞᱤᱥ ᱦᱮᱡ ᱠᱟᱛᱮ ᱠᱚ ᱤᱫᱤ ᱠᱮᱫᱮᱭᱟ᱾ ᱨᱚᱵᱤᱱ ᱴᱩᱰᱩ ᱫᱩᱨ ᱦᱟᱴᱟᱣ᱾ ᱨᱚᱵᱤᱱ ᱴᱩᱰᱩ ᱫᱩᱨ ᱦᱟᱴᱟᱣ᱾ ᱫᱩᱨ ᱦᱟᱴᱟᱣ, ᱫᱩᱨ ᱦᱟᱴᱟᱣ᱾ ᱨᱚᱵᱤᱱ ᱴᱩᱰᱩ ᱫᱩᱨ ᱦᱟᱴᱟᱣ᱾ ᱨᱚᱵᱤᱱ ᱴᱩᱰᱩ ᱫᱩᱨ ᱦᱟᱴᱟᱣ᱾ ᱴᱷᱤᱠ ᱟᱪᱷᱮ᱾ ᱨᱟᱡᱽᱟᱹᱨᱤ ᱞᱮᱠᱟᱛᱮ ᱯᱨᱳᱜᱨᱟᱢ ᱦᱩᱭᱩᱜᱼᱟ᱾ ᱦᱮᱸ, ᱱᱚᱣᱟ ᱫᱚ ᱫᱷᱚᱨᱚᱢ ᱟᱹᱵᱤᱱ ᱟᱬᱜᱚ ᱵᱤᱱ, ᱟᱹᱵᱤᱱ ᱟᱬᱜᱚ ᱵᱤᱱ᱾ ᱨᱟᱠᱟᱵ ᱟᱠᱟᱫᱟ᱾ ᱟᱞᱮ ᱫᱚ ᱵᱟᱞᱮ ᱨᱟᱠᱟᱵ ᱟᱠᱟᱫᱟ᱾ ᱚᱠᱚᱭ ᱨᱟᱠᱟᱵ ᱟᱠᱟᱫᱟ? ᱵᱟᱭ ᱨᱟᱠᱟᱵ ᱟᱠᱟᱫᱟ᱾ ᱚᱠᱚᱭ ᱨᱟᱠᱟᱵ ᱟᱠᱟᱫᱟ? ᱚᱠᱚᱭ ᱨᱟᱠᱟᱵ ᱟᱠᱟᱫᱟ? ᱡᱟᱦᱟᱸᱭ ᱜᱮ ᱨᱟᱠᱟᱵ ᱟᱠᱟᱫᱟ᱾ ᱚᱠᱥᱤᱡᱮᱱ ᱯᱟᱨᱞᱟᱨ ᱩᱰᱷᱟᱹᱣ ᱠᱮᱜᱼᱟᱭ ᱵᱤᱱᱯᱩᱨ ᱵᱤᱫᱷᱟᱭᱚᱠ ᱫᱮᱵᱽᱱᱟᱛᱷ ᱦᱟᱸᱥᱫᱟ᱾ ᱢᱟᱨᱟᱝ ᱢᱟᱪᱮᱫ ᱢᱟᱪᱮᱛᱟᱹᱱᱤ ᱠᱚᱣᱟᱜ ᱜᱟᱶᱛᱟ SSFHM ᱟᱨ ᱫᱚᱠᱠᱷᱤᱱ 24 ᱯᱚᱨᱜᱚᱱᱟ ᱨᱮᱱᱟᱜ ᱢᱤᱫᱴᱟᱝ ᱥᱮᱪᱪᱷᱟᱥᱮᱵᱤ ᱜᱟᱶᱛᱟ, ᱵᱟᱨᱭᱟ ᱜᱟᱶᱛᱟ ᱨᱮᱱᱟᱜ ᱡᱩᱜᱩᱫ ᱠᱩᱨᱩᱢᱩᱴᱩ ᱛᱮ ᱮᱦᱚᱵ ᱮᱱᱟ ᱚᱠᱥᱤᱡᱮᱱ ᱯᱟᱨᱞᱟᱨ᱾ ᱱᱚᱣᱟ ᱫᱚ ᱡᱷᱟᱲᱜᱨᱟᱢ ᱡᱮᱞᱟ ᱡᱟᱢᱵᱚᱱᱤ ᱵᱞᱚᱠ ᱯᱚᱨᱤᱦᱟᱴᱤ ᱯᱨᱚᱜᱚᱛᱤ ᱥᱚᱝᱜᱷᱚ ᱩᱪᱪᱚ ᱢᱟᱫᱽᱫᱷᱚᱢᱤᱠ ᱵᱤᱨᱫᱟᱹᱜᱟᱲ ᱨᱮ ᱮᱦᱚᱵ ᱮᱱᱟ ᱚᱠᱥᱤᱡᱮᱱ ᱯᱟᱨᱞᱟᱨ᱾ ᱱᱚᱰᱮ ᱠᱷᱚᱱ ᱜᱮ ᱮᱞᱟᱠᱤ ᱨᱮᱱ ᱠᱚᱨᱳᱱᱟ ᱨᱮ ᱯᱟᱲᱟᱣ ᱟᱠᱟᱱ ᱦᱚᱲ ᱠᱚ ᱵᱤᱱ ᱜᱚᱱᱚᱝ ᱛᱮᱜᱮ ᱵᱟᱧᱪᱟᱣ ᱥᱟᱸᱦᱮᱫ ᱚᱠᱥᱤᱡᱮᱱ ᱠᱚ ᱦᱟᱛᱟᱣ ᱫᱟᱲᱮᱭᱟᱜᱼᱟ᱾ 20 ᱡᱩᱱ 2021 ᱦᱤᱞᱳᱜ ᱥᱮᱛᱟᱜ ᱵᱮᱲᱟ ᱵᱤᱱᱯᱩᱨ ᱨᱤᱱᱤᱡ ᱵᱤᱫᱷᱟᱭᱚᱠ ᱫᱮᱵᱽᱱᱟᱛᱷ ᱦᱟᱸᱥᱫᱟ ᱱᱚᱣᱟ ᱚᱠᱥᱤᱡᱮᱱ ᱯᱟᱨᱞᱟᱨ ᱮᱦᱚᱵ ᱠᱟᱹᱢᱤ ᱫᱚᱭ ᱩᱰᱷᱟᱹᱣ ᱥᱟᱹᱜᱩᱱ ᱠᱮᱜᱼᱟ᱾ ᱚᱠᱥᱤᱡᱮᱱ ᱯᱟᱨᱞᱟᱨ ᱛᱮ ᱫᱟᱲᱣᱟ ᱨᱮᱱ ᱥᱟᱸᱜᱮ ᱦᱚᱲ ᱩᱯᱠᱟᱹᱨ ᱠᱚ ᱧᱟᱢᱟ ᱢᱮᱱᱛᱮ ᱵᱟᱲᱟᱭ ᱟᱠᱟᱱᱟ᱾ ᱚᱠᱥᱤᱡᱮᱱ ᱯᱟᱨᱞᱟᱨ ᱯᱚᱨᱤᱥᱮᱵᱟ ᱮᱢ ᱞᱟᱹᱜᱤᱫ ᱴᱷᱟᱶ ᱟᱠᱟᱱ ᱵᱤᱨᱫᱟᱹᱜᱟᱲ ᱨᱮᱱ 10 ᱜᱚᱴᱟᱝ ᱢᱟᱨᱮ ᱯᱟᱹᱴᱷᱩᱣᱟᱹ ᱠᱚ ᱟᱛᱮᱫ ᱠᱳᱵᱷᱤᱰ ᱠᱮᱭᱟᱨ ᱴᱤᱢ ᱛᱮᱭᱟᱨ ᱟᱠᱟᱱᱟ᱾ ᱩᱱᱠᱩ ᱢᱩᱫᱽᱨᱮ ᱵᱟᱨ ᱦᱚᱲ ᱫᱚ ᱰᱟᱠᱛᱟᱨ ᱦᱚᱸ ᱢᱮᱱᱟᱜ ᱠᱤᱱᱟ᱾ ᱚᱠᱟ ᱨᱮᱫᱚ ᱥᱤᱫᱷᱩ ᱠᱟᱹᱱᱦᱩ ᱛᱟᱹᱠᱤᱱᱟᱜ ᱢᱩᱴᱷᱟᱹᱱ ᱠᱚ ᱵᱷᱤᱸᱫᱟᱹᱲ ᱮᱫᱟ, ᱚᱠᱟ ᱨᱮᱫᱚ ᱛᱤ ᱡᱟᱸᱜᱟ ᱠᱚ ᱨᱟᱹᱯᱩᱫ ᱮᱫᱟ᱾ ᱟᱨᱦᱚᱸ ᱛᱤᱱᱟᱹᱜ ᱦᱟᱨᱠᱮᱛ ᱵᱚᱱ ᱟᱸᱡᱚᱢᱟ᱾ ᱚᱱᱟ ᱥᱟᱶᱛᱮ ᱠᱳᱞᱠᱟᱛᱟ ᱠᱷᱚᱱ ᱯᱩᱨᱩᱞᱤᱭᱟᱹ, ᱯᱩᱨᱩᱞᱤᱭᱟᱹ ᱠᱷᱚᱱ ᱫᱩᱢᱠᱟᱹ, ᱫᱩᱢᱠᱟᱹ ᱠᱷᱚᱱ ᱵᱷᱚᱜᱽᱱᱟᱰᱤᱦᱤ, ᱵᱷᱚᱜᱽᱱᱟᱰᱤᱦᱤ ᱠᱷᱚᱱ ᱵᱟᱝᱞᱟ ᱫᱤᱥᱚᱢ, ᱢᱤᱢᱤᱫ ᱴᱷᱟᱶ ᱨᱮ ᱢᱤᱢᱤᱫ ᱞᱮᱠᱟ ᱧᱩᱛᱩᱢ ᱨᱮᱱᱟᱜ ᱵᱟᱱᱟᱱ ᱥᱮ ᱥᱯᱮᱞᱤᱝ ᱚᱞ ᱢᱮᱱᱟᱜ ᱟᱠᱟᱫᱟ᱾ ᱚᱠᱟ ᱨᱮᱫᱚ ᱥᱤᱫᱩ ᱠᱟᱹᱱᱩ, ᱟᱨ ᱢᱤᱫ ᱴᱷᱟᱶ ᱨᱮᱫᱚ ᱥᱤᱫᱷᱩ ᱠᱟᱹᱱᱩ, ᱟᱨᱦᱚᱸ ᱥᱤᱫᱷᱩ ᱠᱟᱹᱱᱦᱩ, ᱟᱨ ᱟᱨ ᱡᱟᱭᱜᱟ ᱨᱮᱫᱚ ᱥᱮᱫᱷᱳ ᱠᱟᱹᱱᱦᱩ᱾ ᱥᱟᱱᱛᱟᱲ ᱦᱩᱞ ᱨᱮᱱ ᱵᱤᱱ ᱵᱟᱴᱟ ᱧᱩᱛᱩᱢ ᱪᱮᱫ ᱞᱮᱠᱟᱨᱮ ᱱᱚᱝᱠᱟ, ᱚᱠᱚᱭ ᱞᱟᱹᱭ ᱟᱵᱚ? ᱠᱳᱞᱠᱟᱛᱟ ᱨᱮᱫᱚ ᱥᱤᱫᱩ ᱠᱟᱹᱱᱩ, ᱯᱩᱨᱩᱞᱤᱭᱟᱹ ᱨᱮᱫᱚ ᱥᱤᱫᱷᱩ ᱠᱟᱹᱱᱦᱩ, ᱫᱩᱢᱠᱟᱹ ᱨᱮᱫᱚ ᱥᱤᱫᱷᱩ ᱠᱟᱹᱱᱦᱩ᱾ ᱧᱩᱛᱩᱢ ᱵᱤᱫᱟᱹᱞ ᱥᱩᱢᱩᱝ ᱫᱚ ᱵᱟᱝᱟ, ᱪᱤᱛᱟᱹᱨ ᱵᱮᱞᱟ ᱨᱮᱦᱚᱸ ᱴᱷᱟᱶ ᱴᱷᱟᱶ ᱨᱮ ᱱᱟᱱᱟ ᱦᱩᱱᱟᱹᱨ ᱥᱟᱱᱛᱟᱲ ᱦᱩᱞᱜᱟᱹᱨᱤᱭᱟᱹ ᱠᱤᱱᱟᱜ ᱪᱤᱛᱟᱹᱨ ᱢᱩᱴᱷᱟᱹᱱ᱾ 12 ᱠᱤᱢᱤ ᱜᱟᱱ ᱞᱟᱦᱟ ᱪᱟᱞᱟᱣ ᱥᱟᱶᱛᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱵᱚᱫᱚᱞ ᱧᱮᱞᱚᱜ ᱠᱟᱱᱟ᱾ ᱦᱮᱸᱫᱮ ᱦᱚᱲ, ᱠᱷᱟᱴᱚ ᱯᱟᱹᱧᱪᱤ, ᱟᱜ ᱥᱟᱨ ᱠᱤᱱ ᱥᱟᱵ ᱟᱠᱟᱫᱟ᱾ ᱞᱟᱛᱟᱨ ᱨᱮ ᱚᱞ ᱢᱮᱱᱟᱜᱼᱟ ᱥᱤᱫᱩ ᱠᱟᱹᱱᱦᱩ᱾ ᱱᱚᱝᱠᱟᱱ ᱪᱤᱛᱟᱹᱨ ᱟᱯᱟᱱ ᱟᱹᱯᱤᱱ ᱵᱟᱱᱟᱱᱚᱞ ᱛᱮ ᱢᱟᱱ ᱫᱚ ᱯᱟᱞᱮᱱ ᱵᱟᱹᱲᱤᱡᱚᱜ ᱠᱟᱱ, ᱢᱮᱱᱠᱷᱟᱱ ᱱᱚᱣᱟ ᱤᱫᱤ ᱠᱟᱛᱮ ᱥᱟᱱᱛᱟᱲ ᱥᱟᱶᱛᱟ ᱟᱹᱠᱤᱞᱟᱱ ᱠᱚ ᱫᱚᱢᱮ ᱠᱚ ᱩᱭᱦᱟᱹᱨ ᱵᱷᱟᱵᱽᱱᱟᱜ ᱠᱟᱱᱟ ᱫᱚ ᱵᱟᱝ ᱧᱮᱞ ᱟᱠᱟᱱ ᱛᱟᱠᱚᱣᱟ᱾ ᱡᱟᱦᱟᱱ ᱠᱚᱨᱟᱣ ᱠᱩᱨᱩᱢᱩᱴᱩ ᱦᱚᱸ ᱵᱟᱝ ᱧᱮᱞ ᱟᱸᱡᱚᱢᱚᱜ ᱠᱟᱱᱟ᱾ ᱚᱱᱟ ᱦᱟᱞᱚᱛ ᱨᱮᱜᱮ ᱵᱤᱨᱵᱷᱩᱢ ᱥᱟᱱᱛᱤᱱᱤᱠᱮᱛᱚᱱ ᱨᱮ ᱪᱤᱛᱟᱹᱨ ᱟᱨ ᱢᱩᱴᱷᱟᱹᱱ ᱠᱟᱹᱨᱤᱜᱚᱞ ᱵᱳᱭᱫᱚᱱᱟᱛᱷ ᱚᱠᱟᱭ ᱫᱤᱥ ᱦᱩᱫᱤᱥ ᱟᱠᱟᱫᱟ, ᱚᱱᱟ ᱵᱚᱱ ᱟᱸᱡᱚᱢ ᱜᱚᱫ ᱞᱮᱜᱮ᱾ ᱱᱤᱛ ᱫᱷᱟᱹᱵᱤᱡ ᱛᱮ ᱟᱵᱚ ᱛᱤᱱᱟᱹᱜ ᱜᱟᱱ ᱵᱚᱱ ᱦᱩᱫᱤᱥᱮᱫ ᱠᱟᱱᱟ ᱥᱮᱵᱚᱱ ᱫᱤᱥᱟᱹᱭᱮᱫ ᱠᱟᱱᱟ, ᱥᱤᱫᱩ ᱠᱟᱹᱱᱦᱩ ᱞᱟᱹᱲᱦᱟᱹᱭ ᱡᱮᱢᱚᱱ ᱵᱚᱱ ᱵᱟᱲᱟᱭᱟ, ᱩᱱᱠᱤᱱᱟᱜ ᱢᱩᱴᱷᱟᱹᱱ ᱥᱮ ᱩᱱᱠᱤᱱᱟᱜ ᱪᱤᱛᱟᱹᱨ ᱫᱚ ᱯᱟᱥᱮᱡ ᱪᱚ ᱚᱱᱟ ᱠᱚ ᱱᱤᱭᱮ ᱫᱚ ᱩᱱᱟᱹᱜ ᱵᱟᱵᱚᱱ ᱩᱭᱦᱟᱹᱨ ᱠᱟᱫᱟ, ᱥᱮᱵᱚᱱ ᱩᱭᱦᱟᱹᱨᱮᱫ ᱨᱮᱦᱚᱸ ᱚᱱᱟ ᱨᱮᱱᱟᱜ ᱨᱩᱯ ᱫᱚ ᱟᱹᱣᱨᱤ ᱧᱮᱞ ᱧᱟᱢᱚᱜᱼᱟ᱾ ᱱᱤᱛ ᱠᱷᱚᱱ 15 ᱵᱚᱪᱷᱚᱨ ᱞᱟᱦᱟ ᱨᱮᱱᱟᱜ ᱠᱟᱛᱷᱟᱧ ᱞᱟᱹᱭᱟ, ᱤᱧ ᱡᱚᱠᱷᱚᱱ ᱵᱤᱥᱥᱚ ᱵᱷᱟᱨᱚᱛᱤ ᱠᱚᱞᱟ ᱵᱷᱚᱵᱚᱱ ᱨᱮ ᱱᱚᱣᱟ ᱟᱨᱴ ᱱᱤᱭᱮᱧ ᱯᱟᱲᱦᱟᱜᱼᱟ, ᱡᱚᱠᱷᱚᱱ ᱢᱟᱥᱴᱟᱨ ᱰᱤᱜᱽᱨᱤᱧ ᱠᱚᱨᱟᱣ ᱮᱫᱟ, ᱩᱱ ᱚᱠᱛᱚ ᱤᱧ ᱢᱤᱫᱴᱮᱡ ᱥᱩᱡᱳᱜᱽ ᱦᱩᱭ ᱞᱮᱱ ᱛᱤᱧᱟᱹ ᱫᱩᱢᱠᱟ ᱪᱟᱞᱟᱜ ᱨᱮᱱᱟᱜ, ᱡᱟᱦᱟᱸ ᱫᱚ ᱚᱸᱰᱮ ᱥᱤᱫᱩ ᱠᱟᱹᱱᱦᱩ ᱢᱩᱴᱷᱟᱹᱱᱟᱜ ᱥᱟᱞᱟ ᱜᱚᱴᱟ ᱨᱮᱱᱟᱜ ᱢᱤᱫᱴᱮᱡ ᱟᱠᱷᱲᱟ ᱠᱚ ᱫᱚᱦᱚ ᱞᱮᱫᱟ᱾ ᱚᱸᱰᱮ ᱱᱚᱰᱮ ᱠᱷᱚᱱᱟᱜ ᱟᱵᱚ ᱦᱚᱲ ᱠᱚᱲᱟ ᱜᱮᱞᱮ ᱪᱟᱞᱟᱣ ᱞᱮᱱᱟ, ᱯᱩᱱᱭᱟ ᱠᱚᱲᱟ᱾ ᱛᱚ ᱤᱧᱟᱹᱜ ᱡᱟᱦᱟᱸ ᱫᱟᱭᱤᱛᱛᱚ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱫᱩᱢᱠᱟ ᱠᱷᱚᱱ ᱵᱷᱚᱜᱽᱱᱟᱰᱤ ᱫᱷᱟᱹᱵᱤᱡ ᱛᱤᱱᱟᱹᱜ ᱜᱟᱱ ᱥᱤᱫᱩ ᱠᱟᱹᱱᱦᱩ ᱢᱮᱱᱟᱜ ᱠᱚᱣᱟ ᱟᱨ ᱚᱱᱟ ᱚᱠᱚᱭ ᱵᱮᱱᱟᱣ ᱦᱚᱪᱚ ᱠᱟᱫᱟ ᱟᱨ ᱚᱠᱚᱭ ᱵᱮᱱᱟᱣ ᱠᱟᱫᱟ᱾ ᱛᱚ ᱚᱱᱟ ᱥᱴᱟᱰᱤ ᱨᱮ ᱤᱧ ᱧᱮᱞ ᱞᱮᱫᱟ, ᱯᱨᱚᱛᱛᱮᱠᱴᱤ ᱢᱩᱴᱷᱟᱹᱱ ᱜᱮ ᱡᱩᱫᱟᱹ ᱜᱮᱭᱟ ᱟᱨ ᱯᱨᱚᱛᱛᱮᱠᱴᱤ ᱵᱮᱱᱟᱣ ᱠᱷᱚᱱ ᱦᱚᱸᱠᱚ ᱡᱩᱫᱟᱹ ᱜᱮᱭᱟ᱾ ᱡᱚᱠᱷᱚᱱ ᱤᱧ ᱱᱚᱰᱮ ᱠᱷᱚᱱᱟᱜ ᱤᱧ ᱪᱟᱞᱟᱣ ᱮᱱᱟ, ᱵᱷᱚᱜᱽᱱᱟᱰᱤ ᱠᱷᱚᱱᱤᱧ ᱮᱦᱚᱵ ᱠᱮᱫᱟ, ᱛᱚᱠᱷᱚᱱ ᱯᱚᱨ ᱯᱚᱨ ᱡᱚᱠᱷᱚᱱᱤᱧ ᱧᱮᱞ ᱤᱫᱤᱭᱮᱫ ᱠᱚᱣᱟ, ᱛᱚᱠᱷᱚᱱᱤᱧ ᱯᱟᱸᱡᱟᱭᱮᱫ ᱠᱚᱣᱟ ᱚᱠᱚᱭ ᱵᱮᱱᱟᱣ ᱦᱚᱪᱚ ᱞᱮᱫᱟ᱾ ᱵᱮᱱᱟᱣ ᱦᱚᱪᱚ ᱦᱚᱲ ᱫᱚᱭ ᱠᱟᱱᱟ ᱠᱚᱱᱴᱨᱟᱠᱴᱟᱨ, ᱩᱱᱤ ᱤᱧᱟᱹᱜ ᱵᱚᱨᱟᱛ ᱮ ᱧᱟᱢ ᱠᱟᱫᱟ᱾ ᱟᱨ ᱵᱮᱱᱟᱣ ᱫᱚ ᱚᱠᱚᱭ ᱵᱮᱱᱟᱣ ᱠᱟᱫᱟ? ᱵᱮᱱᱟᱣ ᱠᱟᱫ ᱠᱚ ᱡᱟᱦᱟᱸᱭ ᱵᱚᱸᱜᱟ ᱠᱚ ᱵᱮᱱᱟᱣ ᱠᱚᱣᱟ, ᱩᱱᱠᱩ ᱦᱚᱲ᱾ ᱛᱚ ᱚᱸᱰᱮ ᱡᱮ ᱥᱤᱫᱩ ᱠᱟᱹᱱᱦᱩ ᱢᱩᱴᱷᱟᱹᱱ ᱡᱩᱫᱟᱹ ᱡᱩᱫᱟᱹᱜ ᱠᱟᱱᱟ, ᱟᱞᱟᱜᱽ ᱟᱞᱟᱜᱽ ᱜᱮᱭᱟ᱾ ᱚᱸᱰᱮ ᱟᱵᱚ ᱦᱚᱲ ᱠᱚ ᱡᱟᱦᱟᱸᱭ ᱠᱚ ᱢᱮᱱᱟᱜ ᱵᱚᱱᱟ, ᱩᱱᱠᱩ ᱛᱤᱱᱟᱹᱜ ᱵᱚᱱ ᱩᱭᱦᱟᱹᱨ ᱞᱮᱫᱟ ᱱᱚᱣᱟ ᱠᱚ ᱵᱟᱠᱷᱨᱟᱛᱮ, ᱱᱚᱣᱟ ᱢᱩᱴᱷᱟᱹᱱ ᱨᱮᱜᱮ ᱵᱩᱡᱩᱜᱚᱜ ᱠᱟᱱᱟ᱾ ᱵᱷᱮᱜᱟᱨ ᱵᱷᱮᱜᱟᱨ ᱴᱚᱴᱷᱟ ᱨᱮ ᱢᱩᱴᱷᱟᱹᱱ ᱡᱩᱫᱟᱹ ᱠᱚᱜ ᱠᱟᱱᱟ᱾ ᱟᱵᱚᱣᱟᱜ ᱢᱚᱱ ᱡᱮᱢᱚᱱ ᱢᱮᱱᱟᱜ ᱛᱟᱵᱚᱱᱟ ᱡᱩᱫᱟᱹ ᱡᱩᱫᱟᱹ, ᱚᱱᱠᱟ ᱜᱮ ᱡᱩᱫᱟᱹᱜ ᱠᱟᱱᱟ᱾ ᱚᱱᱟ ᱪᱮᱛᱟᱱ ᱨᱮᱫᱚ ᱚᱠᱚᱭ ᱦᱚᱸ ᱢᱚᱱ ᱫᱚ ᱵᱟᱵᱚᱱ ᱞᱟᱜᱟᱣᱮᱫ ᱠᱟᱱᱟ᱾ ᱛᱚ ᱤᱱᱟᱹ ᱛᱟᱭᱚᱢ ᱟᱞᱮ ᱡᱚᱠᱷᱚᱱ ᱱᱚᱰᱮ ᱚᱱᱟ ᱥᱴᱟᱰᱤ ᱠᱟᱛᱮᱧ ᱦᱮᱡ ᱮᱱᱟ, ᱡᱚᱠᱷᱚᱱ ᱟᱞᱮ ᱞᱮ ᱠᱟᱹᱢᱤ ᱠᱮᱫᱟ, ᱛᱚᱠᱷᱚᱱ ᱥᱤᱫᱩ ᱠᱟᱹᱱᱦᱩ ᱢᱩᱴᱷᱟᱹᱱ ᱞᱮ ᱜᱚᱴᱟ ᱞᱮᱫ ᱜᱮᱭᱟ᱾ ᱤᱱᱟᱹ ᱛᱟᱭᱚᱢ ᱪᱮᱫ ᱪᱤᱠᱟᱹᱭᱮᱱᱟ ᱤᱧ ᱦᱚᱸ ᱯᱟᱥᱮᱡ ᱵᱟᱹᱧ ᱵᱟᱲᱟᱭᱟ᱾ ᱛᱟᱭᱱᱚᱢ ᱛᱮ ᱵᱟᱠᱚ ᱠᱷᱚᱡᱽ ᱞᱮᱫᱟ, ᱟᱞᱮ ᱵᱟᱠᱚ ᱫᱮᱞᱟᱣᱟᱫ ᱞᱮᱛᱮ ᱟᱞᱮ ᱦᱚᱸ ᱵᱟᱞᱮ ᱯᱩᱨᱟᱹᱣ ᱫᱟᱲᱮᱭᱟᱫᱟ᱾ ᱱᱤᱛᱚᱜ ᱱᱚᱣᱟ ᱠᱚᱜᱮ ᱞᱟᱹᱲᱦᱟᱹᱭ ᱪᱟᱞᱟᱜ ᱠᱟᱱᱟ᱾ ᱤᱧ ᱱᱤᱛᱚᱜ ᱤᱧ ᱵᱮᱱᱟᱣ ᱤᱧ ᱪᱮᱥᱴᱟᱭᱮᱫᱟ ᱥᱤᱫᱩ ᱠᱟᱹᱱᱦᱩ ᱢᱩᱴᱷᱟᱹᱱ ᱪᱮᱫ ᱞᱮᱠᱟ ᱦᱩᱭ ᱫᱟᱲᱮᱭᱟᱜᱼᱟ, ᱩᱱᱟᱹᱜ ᱜᱟᱱ ᱦᱚᱲ ᱡᱟᱣᱨᱟ ᱨᱮᱱᱟᱜ ᱫᱟᱲᱮ, ᱵᱚᱸᱜᱟ ᱵᱩᱨᱩ ᱞᱮᱠᱟᱱ ᱫᱟᱲᱮ᱾ 1855 ᱥᱟᱞ ᱨᱮ ᱡᱚᱠᱷᱚᱱ ᱟᱵᱚ ᱥᱟᱹᱫᱷᱤᱱ ᱵᱟᱵᱚᱱ ᱧᱟᱢ ᱟᱠᱟᱫᱟ, ᱵᱟᱵᱚᱱ ᱟᱡᱟᱫ ᱟᱠᱟᱱᱟ, ᱚᱱᱟ ᱞᱟᱦᱟ ᱨᱮᱱᱟᱜ ᱚᱱᱟ ᱞᱟᱹᱲᱦᱟᱹᱭ, 1855 ᱨᱮᱱᱟᱜ ᱞᱟᱹᱲᱦᱟᱹᱭ ᱩᱱᱟᱹᱜ ᱫᱤᱱ ᱞᱟᱦᱟ ᱨᱮ᱾ ᱛᱚ ᱩᱱᱠᱤᱱᱟᱜ ᱢᱩᱴᱷᱟᱹᱱ ᱪᱮᱫ ᱞᱮᱠᱟ ᱦᱩᱭ ᱫᱟᱲᱮᱭᱟᱜᱼᱟ, ᱚᱱᱟ ᱡᱚᱛᱚ ᱠᱚᱛᱮ ᱫᱚ ᱱᱚᱣᱟ ᱠᱚ ᱢᱩᱴᱷᱟᱹᱱ ᱨᱮᱜᱮ ᱥᱟᱵ ᱤᱧ ᱪᱮᱥᱴᱟᱭᱮᱫᱟ᱾ ᱛᱚ ᱢᱩᱴᱷᱟᱹᱱ ᱟᱞᱚ ᱡᱩᱫᱟᱹᱜ ᱢᱟ, ᱢᱤᱫᱚᱜ ᱢᱟ, ᱩᱱᱠᱤᱱᱟᱜ ᱞᱟᱹᱲᱦᱟᱹᱭ ᱫᱟᱲᱮ ᱢᱮᱫᱦᱟ ᱨᱮ ᱯᱷᱩᱴᱟᱹᱜ ᱢᱟ᱾ ᱩᱱᱟᱹᱜ ᱜᱟᱱ ᱦᱚᱲ ᱠᱚ ᱡᱟᱣᱨᱟ ᱨᱮᱱᱟᱜ ᱡᱟᱦᱟᱸ ᱫᱟᱲᱮ ᱛᱟᱦᱮᱸ ᱠᱟᱱ ᱛᱟᱹᱠᱤᱱᱟ, ᱵᱚᱸᱜᱟ ᱫᱟᱲᱮ, ᱚᱱᱟ ᱢᱩᱴᱷᱟᱹᱱ ᱨᱮ ᱨᱟᱠᱟᱵ ᱢᱟ᱾ ᱟᱨ ᱟᱵᱚ ᱵᱚᱸᱜᱟ ᱞᱮᱠᱟᱱ ᱡᱟᱦᱟᱸ ᱥᱤᱫᱩ ᱠᱟᱹᱱᱦᱩ ᱠᱟᱱᱟ ᱠᱤᱱ, ᱩᱱᱠᱤᱱ ᱚᱱᱟ ᱨᱩᱯ ᱨᱮ ᱡᱮᱱᱚ ᱚᱱᱟ ᱯᱷᱩᱴᱟᱹᱜ ᱢᱟ, ᱚᱱᱟ ᱠᱚ ᱥᱟᱵ ᱨᱮᱱᱟᱜ ᱱᱤᱛ ᱫᱚ ᱤᱧᱤᱧ ᱜᱚᱴᱟᱣ ᱟᱠᱟᱫᱟ᱾ ᱱᱤᱛᱚᱜ ᱡᱟᱦᱟᱸ ᱠᱚ ᱠᱟᱹᱢᱤ ᱪᱟᱞᱟᱜ ᱠᱟᱱᱟ, ᱱᱤᱛᱚᱜ ᱵᱤᱨᱥᱟ ᱢᱩᱱᱰᱟᱣᱟᱜ ᱢᱩᱴᱷᱟᱹᱱ ᱱᱚᱜᱼᱚᱭ ᱠᱟᱹᱢᱤ ᱮᱦᱚᱵ ᱠᱟᱱᱟ᱾ ᱵᱤᱨᱥᱟ ᱢᱩᱱᱰᱟ ᱢᱩᱴᱷᱟᱹᱱ ᱫᱚᱵᱚᱱ ᱧᱟᱢ ᱟᱠᱟᱫ ᱨᱮᱦᱚᱸ, ᱥᱤᱫᱩ ᱠᱟᱹᱱᱦᱩ ᱢᱩᱴᱷᱟᱹᱱ ᱫᱚ ᱡᱮᱦᱮᱛᱩ ᱟᱵᱚᱣᱟᱜ ᱛᱤᱨᱮ ᱵᱟᱹᱱᱩᱜᱼᱟ, ᱢᱤᱫᱴᱮᱡ ᱵᱟᱨᱭᱟ ᱰᱨᱚᱭᱤᱝ ᱢᱮᱱᱟᱜᱼᱟ, ᱡᱟᱦᱟᱸᱭ ᱵᱨᱤᱴᱤᱥ ᱥᱟᱦᱮᱵᱽ ᱠᱚ ᱠᱚᱨᱟᱣ ᱵᱟᱲᱟ ᱦᱚᱴᱚ ᱞᱮᱫᱟ, ᱤᱱᱟᱹ ᱠᱚ ᱠᱷᱚᱱ ᱟᱭ ᱩᱢᱟᱹᱱ ᱠᱟᱛᱮ ᱜᱮ ᱵᱮᱱᱟᱣ ᱦᱩᱭᱩᱜ ᱠᱟᱱᱟ᱾ ᱠᱟᱹᱢᱤ ᱪᱟᱞᱟᱜ ᱠᱟᱱᱟ, ᱱᱤᱛ ᱦᱚᱸ ᱞᱟᱹᱲᱦᱟᱹᱭ ᱨᱮᱜᱮ ᱢᱤᱱᱟᱹᱧᱟ᱾ ᱡᱚᱛᱚ ᱠᱚᱛᱮ ᱵᱚᱱ ᱞᱟᱹᱲᱦᱟᱹᱭᱟ, ᱟᱵᱚ ᱢᱩᱴᱷᱟᱹᱱ, ᱥᱤᱫᱩ ᱠᱟᱹᱱᱦᱩ ᱢᱩᱴᱷᱟᱹᱱ ᱡᱟᱦᱟᱸ ᱞᱮᱠᱟ ᱛᱮᱜᱮ ᱟᱵᱚ ᱛᱟᱞᱟᱨᱮ ᱢᱚᱡᱽ ᱢᱮᱱᱛᱮ ᱥᱮᱴᱮᱨᱚᱜ ᱢᱟ᱾ ᱡᱟᱦᱟᱸ ᱠᱚ ᱢᱩᱴᱷᱟᱹᱱ ᱱᱤᱛ ᱫᱷᱟᱹᱵᱤᱡ ᱛᱮ ᱩᱪᱷᱟᱹᱱ ᱠᱟᱱᱟ, ᱫᱩᱢᱠᱟ ᱠᱷᱚᱱ ᱥᱮ ᱡᱷᱟᱲᱠᱷᱚᱸᱰ ᱠᱷᱚᱱ ᱥᱮ ᱱᱚᱛᱮ ᱡᱷᱟᱲᱜᱨᱟᱢ ᱢᱮᱛᱟᱜ ᱢᱮ, ᱵᱟᱸᱠᱩᱲᱟ, ᱯᱩᱨᱩᱞᱤᱭᱟᱹ, ᱢᱮᱫᱽᱱᱟᱯᱩᱨ ᱠᱷᱚᱱ ᱢᱤᱫ ᱵᱟᱨᱭᱟ ᱩᱪᱷᱟᱹᱱ ᱠᱟᱱ ᱜᱮᱭᱟ᱾ ᱠᱤᱱᱛᱩ ᱡᱟᱜᱮ ᱟᱞᱮ ᱢᱩᱴᱷᱟᱹᱱ ᱠᱟᱹᱢᱤ ᱨᱮ ᱡᱚᱲᱟᱣ ᱢᱮᱱᱟᱜ ᱞᱮᱛᱮ ᱟᱞᱮ ᱞᱮ ᱵᱩᱡᱷᱟᱹᱣ ᱮᱫᱟ ᱛᱤᱱᱟᱹᱜ ᱜᱟᱱ ᱚᱱᱟᱨᱮ ᱵᱷᱩᱞ ᱢᱮᱱᱟᱜᱼᱟ᱾ ᱟᱫᱚ ᱡᱩᱫᱤ ᱵᱚᱱ ᱵᱟᱪ ᱵᱤᱪᱟᱹᱨᱟ, ᱱᱚᱝᱠᱟᱱ ᱜᱮ ᱟᱨᱴᱤᱥᱴ ᱠᱚᱲᱟ ᱠᱚ ᱱᱤᱭᱟᱹ ᱜᱮ ᱡᱮᱱᱚ ᱱᱚᱣᱟ ᱠᱚ ᱵᱟᱪ ᱵᱤᱪᱟᱹᱨ ᱦᱩᱭᱩᱜ, ᱚᱠᱚᱭᱴᱟᱜ ᱢᱩᱴᱷᱟᱹᱱ ᱴᱷᱤᱠ ᱴᱷᱟᱠ ᱵᱚᱱ ᱵᱮᱱᱟᱣ ᱟᱠᱟᱫ ᱥᱮ ᱵᱚᱱ ᱵᱮᱱᱟᱣ ᱮᱫᱟ ᱥᱮ ᱵᱚᱱ ᱥᱟᱞᱟ ᱜᱚᱴᱟᱭᱮᱫᱟ ᱥᱮ ᱥᱳᱥᱟᱞ ᱢᱤᱰᱤᱭᱟ ᱨᱮᱵᱚᱱ ᱟᱲᱟᱜᱟ᱾ ᱱᱚᱣᱟ ᱠᱚ ᱫᱟᱭᱵᱷᱟᱨ ᱫᱚ ᱡᱚᱛᱚ ᱦᱚᱲᱟᱜ ᱠᱟᱱ ᱜᱮᱭᱟ, ᱟᱞᱮᱭᱟᱜ ᱦᱚᱸ ᱢᱮᱱᱟᱜ ᱜᱮᱭᱟ᱾ ᱫᱮᱱ ᱞᱟᱦᱟ ᱦᱤᱡᱩᱜ ᱯᱮ, ᱟᱞᱮ ᱜᱚᱲᱚ ᱞᱮᱯᱮ, ᱟᱯᱮ ᱞᱮ ᱜᱚᱲᱚ ᱟᱯᱮᱭᱟ᱾ ᱡᱚᱛᱚ ᱦᱚᱲ ᱵᱚᱱ ᱜᱚᱲᱚ ᱡᱚᱝᱟ ᱠᱟᱛᱮ ᱟᱵᱚᱨᱮᱱ ᱵᱚᱸᱜᱟ ᱞᱮᱠᱟᱱ ᱵᱤᱨ ᱥᱤᱫᱩ ᱠᱟᱹᱱᱦᱩ ᱫᱚ ᱟᱵᱚᱣᱟᱜ ᱚᱱᱛᱚᱨ ᱨᱮ ᱡᱮᱢᱚᱱ ᱛᱚᱞ ᱢᱮᱱᱟᱜ ᱠᱤᱱᱟᱹ, ᱟᱵᱚᱣᱟᱜ ᱢᱩᱴᱷᱟᱹᱱ ᱥᱟᱢᱟᱝ ᱨᱮᱦᱚᱸ ᱱᱚᱝᱠᱟ ᱜᱮᱠᱤᱱ ᱦᱮᱡ ᱥᱮᱴᱮᱨᱚᱜ ᱢᱟ᱾ ᱦᱩᱞ ᱫᱤᱵᱚᱥ ᱵᱚᱱ ᱢᱟᱱᱟᱣ ᱠᱮᱫᱟ, ᱚᱱᱟ ᱠᱚ ᱞᱟᱹᱜᱤᱫ ᱟᱯᱮ ᱥᱟᱱᱟᱢ ᱠᱚ ᱤᱧᱟᱹᱜ ᱡᱚᱦᱟᱨ᱾ ᱟᱨ ᱛᱮᱦᱮᱧ ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱚ ᱥᱮ ᱯᱷᱩᱞᱳ ᱡᱷᱟᱱᱳ ᱠᱚᱣᱟᱜ ᱪᱤᱛᱟᱹᱨ ᱱᱤᱭᱮ ᱥᱮ ᱢᱩᱨᱛᱤ ᱱᱤᱭᱮ ᱡᱟᱦᱟᱸ ᱟᱞᱳᱪᱚᱱᱟ ᱥᱮ ᱜᱟᱞᱚᱪ ᱱᱤᱛᱚᱜ ᱪᱟᱹᱞᱩᱜ ᱠᱟᱱᱟ, ᱡᱮ ᱚᱠᱟᱴᱟᱜ ᱡᱚᱛᱷᱟᱛ ᱪᱤᱛᱟᱹᱨ ᱟᱨ ᱢᱩᱨᱛᱤ ᱦᱩᱭᱩᱜ ᱩᱪᱤᱛ, ᱛᱚ ᱱᱚᱣᱟ ᱫᱚ ᱟᱹᱰᱤ ᱢᱟᱨᱟᱝ ᱢᱤᱫᱴᱮᱱ ᱫᱟᱭᱤᱛᱛᱚ ᱠᱟᱱᱟ ᱟᱵᱚ ᱥᱟᱱᱟᱢ ᱠᱚ ᱞᱟᱹᱜᱤᱫ, ᱡᱮ ᱡᱚᱛᱷᱟᱛ ᱪᱤᱛᱟᱹᱨ ᱟᱨ ᱢᱩᱨᱛᱤ ᱥᱟᱱᱟᱢ ᱯᱟᱦᱴᱟ ᱨᱮ, ᱵᱷᱟᱨᱚᱛ ᱫᱤᱥᱚᱢ ᱢᱚᱛᱚ ᱨᱮᱫᱚ ᱵᱟᱝ, ᱟᱨᱚ ᱮᱴᱟᱜ ᱮᱴᱟᱜ ᱯᱚᱱᱚᱛ ᱫᱤᱥᱚᱢ ᱠᱚᱨᱮ ᱦᱚᱸ ᱢᱤᱫ ᱪᱤᱛᱟᱹᱨ ᱜᱮ ᱡᱮᱢᱚᱱ ᱛᱟᱦᱮᱱ, ᱟᱨ ᱵᱟᱝᱠᱷᱟᱡ ᱡᱟᱦᱟᱸᱭ ᱦᱤᱡᱩᱜ ᱠᱟᱱ ᱟᱵᱚᱨᱮᱱ ᱯᱚᱯᱚᱝᱲᱟ ᱠᱚ, ᱩᱱᱠᱩ ᱫᱚ ᱩᱱᱠᱩᱣᱟᱜ ᱡᱚᱛᱷᱟᱛ ᱪᱤᱛᱟᱹᱨ ᱵᱟᱝ ᱠᱚ ᱧᱮᱞ ᱧᱟᱢ ᱛᱮ ᱟᱹᱰᱤ ᱫᱤᱜᱫᱷᱟᱹ ᱟᱨ ᱠᱚᱱᱯᱷᱤᱭᱩᱡᱚᱱ ᱨᱮᱠᱚ ᱛᱟᱦᱮᱱᱟ᱾ ᱛᱚ ᱤᱧᱟᱹᱜ ᱯᱟᱨᱥᱚᱱᱟᱞ ᱮᱠᱥᱯᱤᱨᱤᱭᱮᱱᱥ ᱱᱚᱣᱟ ᱜᱤᱧ ᱢᱮᱱᱟ ᱡᱮ ᱪᱤᱛᱟᱹᱨ ᱫᱚ ᱪᱮᱫ ᱠᱟᱱᱟ ᱥᱮ ᱢᱩᱨᱛᱤ ᱫᱚ ᱪᱮᱫ, ᱡᱟᱦᱟᱸ ᱠᱩᱸᱫᱟᱹᱣ ᱢᱩᱨᱛᱤ ᱵᱚᱱ ᱢᱮᱱ ᱥᱮ ᱵᱚᱱ ᱢᱩᱨᱛᱤ ᱜᱟᱲᱦᱟᱣ ᱵᱚᱱ ᱢᱮᱱ, ᱟᱥᱚᱞ ᱢᱩᱨᱛᱤ ᱡᱚᱠᱷᱚᱱ ᱜᱮᱵᱚᱱ ᱵᱮᱱᱟᱣ ᱠᱚᱣᱟ, ᱩᱱ ᱜᱷᱟᱹᱲᱤᱡ ᱫᱚ ᱟᱵᱚ ᱡᱟᱦᱟᱸ ᱢᱤᱫᱴᱮᱱ ᱡᱤᱱᱤᱥ ᱪᱮᱛᱟᱱ ᱡᱟᱦᱟᱸ ᱯᱟᱹᱛᱭᱟᱹᱣ ᱥᱮ ᱵᱟᱝ ᱧᱮᱞ ᱦᱚᱲ ᱪᱮᱫ ᱞᱮᱠᱟᱛᱮ ᱵᱮᱱᱟᱣ ᱠᱟᱛᱮᱢ ᱡᱚᱜᱟᱣ ᱫᱚᱦᱚᱭᱮᱭᱟ, ᱥᱮ ᱩᱱᱤᱭᱟᱜ ᱩᱭᱦᱟᱹᱨ ᱥᱮ ᱩᱱᱤᱭᱟᱜ ᱥᱚᱢᱢᱟᱱ ᱟᱨ ᱩᱱᱤᱭᱟᱜ ᱢᱤᱫᱴᱮᱱ ᱥᱨᱤᱛᱤ ᱚᱠᱟ ᱞᱮᱠᱟᱛᱮ ᱟᱢ 3D form ᱥᱮ ᱢᱩᱨᱛᱤ ᱨᱩᱯ ᱨᱮ ᱩᱱᱤ ᱩᱫᱩᱜ ᱥᱚᱫᱚᱨᱮᱭᱟ ᱥᱮ ᱵᱮᱱᱟᱣ ᱥᱚᱫᱚᱨᱮᱭᱟ, ᱚᱱᱟᱜᱮ ᱢᱤᱫᱴᱮᱱ ᱚᱱᱟ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ᱾ ᱟᱫᱚ ᱡᱚᱠᱷᱚᱱ ᱜᱮ ᱟᱵᱚ ᱥᱤᱫᱩ ᱠᱟᱹᱱᱦᱩᱣᱟᱜ ᱢᱩᱨᱛᱤ ᱪᱮᱫ ᱞᱮᱠᱟ ᱛᱟᱦᱮᱸ ᱠᱟᱱᱟ ᱥᱮ ᱪᱤᱛᱟᱹᱨ ᱨᱮᱭᱟᱜ ᱨᱮᱯᱷᱟᱨᱮᱱᱥ ᱠᱚ ᱪᱮᱫ ᱠᱚ ᱧᱟᱢᱚᱜᱼᱟ, ᱠᱟᱛᱷᱟ ᱫᱚ ᱦᱩᱭᱩᱜ ᱠᱟᱱᱟ ᱟᱵᱚ ᱛᱟᱞᱟᱨᱮ 1855 ᱥᱟᱞ ᱟᱨ ᱚᱱᱟ ᱠᱷᱚᱡ ᱠᱤᱪᱷᱩ ᱵᱚᱪᱷᱚᱨ ᱞᱟᱦᱟ ᱫᱷᱟᱹᱵᱤᱡ ᱦᱚᱸ ᱡᱟᱦᱟᱸᱭ ᱪᱤᱛᱟᱹᱨ ᱵᱟᱰᱚᱦᱤ ᱛᱟᱦᱮᱸ ᱠᱟᱱᱟ, ᱣᱟᱞᱴᱟᱨ ᱥᱴᱮᱱᱦᱳᱯ ᱥᱮᱨᱣᱤᱞ, ᱩᱱᱤᱜᱮ ᱩᱱᱤ ᱫᱚ ᱟᱵᱚᱨᱮᱱ ᱦᱩᱞᱜᱟᱹᱨᱤᱭᱟᱹ ᱥᱤᱫᱩ ᱜᱚᱢᱠᱮᱭᱟᱜ ᱪᱤᱛᱟᱹᱨ ᱫᱚᱭ ᱵᱮᱱᱟᱣ ᱫᱚᱦᱚ ᱞᱮᱫᱼᱟ᱾ ᱟᱫᱚ ᱤᱧᱟᱹᱜ ᱦᱩᱫᱤᱥ ᱛᱮᱫᱚ ᱚᱱᱟᱜᱮ ᱡᱚᱛᱷᱟᱛ ᱪᱤᱛᱟᱹᱨ ᱠᱟᱱᱟ᱾ ᱪᱮᱫᱟᱜ ᱥᱮ ᱡᱚᱠᱷᱚᱱ 2014 ᱥᱟᱞ ᱨᱮ ᱟᱫᱤᱵᱟᱱᱤ ᱥᱮᱫ ᱠᱷᱚᱡ ᱪᱤᱛᱟᱹᱨ ᱵᱮᱱᱟᱣ ᱞᱟᱹᱜᱤᱫ ᱤᱧ ᱡᱚᱠᱷᱚᱱ ᱚᱸᱰᱮ ᱵᱷᱚᱜᱽᱱᱟᱰᱤᱧ ᱪᱟᱞᱟᱣ ᱮᱱᱟ, ᱩᱱ ᱜᱷᱟᱹᱲᱤᱡ ᱚᱸᱰᱮᱱᱟᱜ ᱚᱛ ᱦᱟᱥᱟ, ᱚᱸᱰᱮ ᱨᱮᱱ ᱢᱟᱹᱱᱢᱤ, ᱩᱱᱠᱩ ᱚᱲᱟᱜ ᱫᱩᱣᱟᱹᱨ, ᱪᱟᱞᱟᱣ ᱦᱩᱭᱱᱟ, ᱧᱟᱯᱟᱢ ᱦᱩᱭᱱᱟ᱾ ᱟᱫᱚ ᱤᱧᱟᱹᱜ ᱫᱚ ᱥᱚᱵ ᱥᱚᱢᱚᱭ ᱵᱚᱦᱚᱜ ᱨᱮ ᱱᱚᱣᱟ ᱜᱮ ᱩᱭᱦᱟᱹᱨ ᱛᱟᱦᱮᱸ ᱠᱟᱱᱟ ᱡᱮ ᱥᱤᱫᱩ ᱠᱟᱹᱱᱦᱩ ᱞᱮᱠᱟᱱ ᱪᱮᱦᱨᱟᱣᱟᱱ ᱢᱤᱫᱴᱮᱱ ᱜᱟᱱ ᱦᱚᱸ ᱦᱚᱲ ᱡᱩᱫᱤᱧ ᱧᱮᱞᱮᱭᱟ, ᱩᱱᱤᱭᱟᱜ ᱦᱚᱲᱢᱚ ᱜᱚᱴᱷᱚᱱᱟᱱ ᱞᱮᱠᱟᱱ ᱢᱤᱫᱴᱮᱱ ᱦᱚᱸ ᱦᱚᱲᱤᱧ ᱧᱮᱞᱮᱭᱟ, ᱩᱱᱤᱭᱟᱜ ᱢᱮᱫ ᱢᱚᱦᱰᱟ ᱞᱮᱠᱟᱱ ᱦᱚᱸ ᱢᱤᱫᱴᱮᱱ ᱦᱚᱸ ᱦᱚᱲᱤᱧ ᱡᱩᱫᱤᱧ ᱧᱮᱞᱮᱭᱟ, ᱛᱟᱦᱚᱞᱮ ᱤᱧ ᱞᱟᱹᱜᱤᱫ ᱫᱚ ᱱᱚᱰᱮ ᱦᱤᱡᱩᱜ ᱫᱚ ᱢᱟᱱᱮ ᱮᱠᱫᱚᱢ ᱥᱚᱯᱷᱚᱞ ᱮᱱ ᱛᱤᱧᱟᱹ᱾ ᱥᱮ ᱤᱧ ᱫᱚᱧ ᱢᱤᱫᱴᱮᱱ ᱡᱚᱛᱷᱟᱛ ᱡᱟᱦᱟᱸ ᱞᱚᱠᱠᱷᱚ ᱠᱟᱛᱮᱧ ᱦᱮᱡ ᱞᱮᱱᱟ, ᱚᱱᱟ ᱡᱤᱱᱤᱥ ᱫᱚᱧ ᱧᱟᱢ ᱨᱩᱣᱟᱹᱲ ᱠᱮᱫᱟ᱾ ᱟᱫᱚ ᱱᱚᱝᱠᱟ ᱜᱮ ᱡᱚᱠᱷᱚᱱ ᱚᱸᱰᱮ ᱟᱛᱳᱧ ᱵᱚᱞᱚᱭᱮᱱᱟ, ᱟᱫᱚ ᱟᱛᱳ ᱢᱩᱪᱟᱹᱫ ᱨᱮ ᱠᱤᱪᱷᱩ ᱦᱚᱲ ᱠᱚ ᱢᱮᱛᱟ ᱫᱤᱧᱟ, ᱚᱸᱰᱮ ᱨᱚᱢᱮᱥᱣᱚᱨ ᱢᱩᱨᱢᱩ ᱢᱮᱱᱟᱭᱟ ᱦᱟᱸᱜ, ᱩᱱᱤ ᱧᱟᱯᱟᱢ ᱵᱮᱱ, ᱩᱱᱤ ᱦᱟᱸᱜ ᱡᱚᱛᱷᱟᱛ ᱟᱨᱚ ᱠᱟᱛᱷᱟ ᱠᱚᱭ ᱞᱟᱹᱭ ᱪᱟᱞ ᱟᱵᱮᱱᱟ᱾ ᱟᱵᱚᱨᱮᱱ ᱡᱟᱦᱟᱸᱭ ᱵᱤᱨ ᱵᱟᱱᱴᱟ ᱥᱤᱫᱩ ᱠᱟᱹᱱᱦᱩ ᱠᱤᱱ ᱛᱟᱦᱮᱸ ᱠᱟᱱᱟ, ᱩᱱᱤᱭᱟᱜ ᱵᱟᱠᱷᱨᱟ ᱛᱮ ᱥᱮ ᱩᱱᱤ ᱜᱮ ᱦᱟᱸᱜ ᱟᱨᱚ ᱠᱤᱪᱷᱩ ᱫᱚᱭ ᱞᱟᱹᱭ ᱟᱹᱲᱛᱤᱭᱟᱵᱮᱱᱟ᱾ ᱛᱚ ᱡᱚᱠᱷᱚᱱ ᱜᱮ ᱤᱧ ᱩᱱᱤ ᱨᱟᱢᱮᱥᱣᱚᱨ ᱢᱩᱨᱢᱩ ᱥᱟᱞᱟᱜ ᱤᱧ ᱧᱟᱯᱟᱢ ᱮᱱᱟ, ᱟᱹᱰᱤ ᱨᱟᱹᱥᱠᱟᱹᱧ ᱟᱹᱭᱠᱟᱹᱣ ᱠᱮᱜᱼᱟ ᱡᱮ ᱩᱱᱤ ᱧᱮᱞ ᱛᱚᱨᱟᱧ ᱤᱧ ᱵᱩᱡᱽ ᱠᱮᱫᱟ ᱡᱮ 80% ᱦᱚᱸ ᱦᱚᱭᱛᱳ ᱥᱤᱫᱩ ᱠᱟᱹᱱᱦᱩ ᱱᱚᱝᱠᱟ ᱠᱤᱱ ᱛᱟᱦᱮᱸ ᱠᱟᱱᱟ, ᱱᱚᱝᱠᱟ ᱜᱮ ᱦᱚᱲᱢᱚ ᱨᱮᱭᱟᱜ ᱪᱩᱥᱛᱤ ᱟᱨ ᱨᱩᱯ ᱜᱚᱴᱷᱚᱱ, ᱢᱮᱫᱦᱟ, ᱥᱢᱟᱭᱤᱞ ᱠᱚ, ᱞᱟᱸᱫᱟ ᱠᱚ ᱥᱮ ᱢᱩᱞᱩᱡ ᱠᱚ, ᱢᱮᱫ ᱠᱩᱴᱤ ᱟᱨ ᱢᱮᱫᱦᱟ ᱨᱮᱭᱟᱜ ᱜᱚᱴᱷᱚᱱ ᱠᱚ, ᱩᱵ ᱨᱮᱭᱟᱜ ᱡᱟᱦᱟᱸ ᱟᱹᱪᱩᱨ ᱩᱵ ᱠᱚ, ᱡᱟᱦᱟᱸ ᱮᱱᱛᱮ ᱯᱮᱴᱮᱨ ᱩᱵ ᱡᱟᱦᱟᱸ ᱵᱚᱱ ᱢᱮᱛᱟᱜᱼᱟ ᱮᱱᱛᱮ, ᱟᱫᱚ ᱚᱱᱮ ᱤᱱᱠᱟᱹ ᱩᱱᱤᱭᱟᱜ ᱨᱩᱯ ᱜᱚᱴᱷᱚᱱ ᱠᱚ ᱛᱟᱦᱮᱸ ᱠᱟᱱᱟ᱾ ᱟᱨ ᱡᱮᱦᱮᱛᱩ ᱪᱤᱛᱟᱹᱨ ᱦᱚᱸ ᱤᱱᱠᱟᱹ ᱵᱚᱱ ᱧᱮᱞᱟ, ᱢᱤᱫᱴᱮᱱ ᱢᱟᱹᱦᱤᱨ ᱥᱚᱵᱷᱟᱵ, ᱡᱟᱦᱟᱸ ᱫᱚ ᱥᱚᱵ ᱥᱚᱢᱚᱭ ᱥᱤᱫᱩ ᱠᱟᱹᱱᱦᱩᱣᱟᱜ ᱢᱩᱠᱷᱟᱹᱱ ᱨᱮ ᱧᱮᱞ ᱧᱟᱢᱚᱜᱼᱟ᱾ ᱟᱫᱚ ᱱᱚᱣᱟ ᱜᱤᱧ ᱢᱮᱱᱟ ᱡᱮ ᱩᱱᱠᱤᱱᱟᱜ ᱡᱟᱦᱟᱸ ᱱᱚᱣᱟ ᱨᱩᱯ ᱥᱮ ᱜᱚᱴᱷᱚᱱ ᱢᱤᱫᱴᱮᱱ ᱩᱱᱠᱩ ᱨᱮᱱ ᱯᱚᱯᱚᱝᱲᱟ ᱨᱮ ᱡᱚᱠᱷᱚᱱ ᱧᱮᱞ ᱧᱟᱢᱚᱜᱼᱟ, ᱩᱱ ᱜᱷᱟᱹᱲᱤᱡ ᱫᱚ ᱡᱚᱛᱷᱟᱛ ᱜᱮᱵᱚᱱ ᱵᱩᱡᱟ ᱟᱨ ᱵᱚᱱ ᱯᱟᱹᱛᱭᱟᱹᱣ ᱩᱛᱟᱹᱨᱚᱜᱼᱟ ᱡᱮ ᱦᱮᱸ, ᱵᱟᱝᱢᱟ ᱡᱟᱦᱟᱸ ᱥᱠᱮᱪ ᱥᱮᱨᱵᱤᱞᱮ ᱠᱚᱨᱟᱣ ᱦᱚᱴᱚ ᱟᱠᱟᱫ, ᱚᱱᱟ ᱫᱚ ᱡᱚᱛᱷᱟᱛ ᱜᱮᱭᱟ᱾ ᱟᱫᱚ ᱚᱱᱟ ᱤᱭᱟᱹᱛᱮ ᱰᱷᱮᱨ ᱫᱚ ᱵᱟᱹᱧ ᱢᱮᱱᱟ, ᱡᱮᱦᱮᱛᱩ ᱟᱵᱚᱨᱮᱱ ᱡᱟᱦᱟᱸᱭ ᱵᱤᱨ ᱵᱟᱱᱴᱟ ᱱᱤᱛᱚᱜ ᱩᱱᱠᱤᱱᱟᱜ ᱨᱩᱯ ᱱᱤᱭᱮ ᱪᱚᱨᱪᱟ ᱦᱩᱭᱩᱜ ᱠᱟᱱᱟ᱾ ᱤᱧ ᱫᱚ ᱟᱹᱰᱤ ᱫᱩᱠ ᱤᱧ ᱟᱹᱭᱠᱟᱹᱣᱟ ᱡᱮ ᱟᱵᱚ ᱛᱟᱞᱟᱨᱮ ᱛᱟᱦᱮᱸ ᱠᱟᱱ ᱨᱟᱢᱮᱥᱣᱚᱨ ᱜᱚᱢᱠᱮ, ᱩᱱᱤ ᱛᱮᱦᱮᱧ ᱠᱚ ᱜᱚᱡ ᱠᱮᱫᱮᱭᱟ᱾ ᱤᱧ ᱟᱥᱚᱜᱼᱟ ᱡᱩᱫᱤ ᱩᱱᱤ ᱛᱮᱦᱮᱧ ᱵᱚᱱ ᱧᱮᱞ ᱧᱟᱢ ᱠᱮᱭᱟ ᱥᱮ ᱩᱱᱤ ᱡᱩᱫᱤ ᱡᱮᱣᱮᱫ ᱛᱟᱦᱮᱸ ᱠᱚᱜᱼᱟ, ᱛᱚ ᱱᱚᱣᱟ ᱠᱚ ᱡᱟᱦᱟᱸ ᱟᱵᱚᱣᱟᱜ ᱫᱤᱜᱫᱷᱟᱹ ᱥᱮ ᱨᱩᱯ ᱜᱚᱴᱷᱚᱱ ᱜᱟᱲᱦᱟᱣ ᱞᱟᱹᱜᱤᱫ ᱛᱮᱦᱮᱧ ᱚᱠᱟ ᱛᱟᱹᱝᱠᱷᱤ ᱛᱚᱞᱟᱥ ᱵᱚᱱ ᱫᱚᱦᱚ ᱟᱠᱟᱫ, ᱚᱱᱟ ᱠᱚᱫᱚ ᱢᱩᱪᱟᱹᱫ ᱠᱚᱜᱼᱟ ᱱᱤᱥᱪᱚᱭ᱾ ᱱᱚᱣᱟ ᱫᱚ ᱤᱧᱟᱹᱜ ᱵᱮᱠᱛᱤᱜᱚᱛ ᱪᱤᱱᱛᱟᱹ ᱵᱷᱟᱵᱽᱱᱟ᱾ ᱤᱧ ᱚᱠᱟ ᱢᱮᱫ ᱛᱮ ᱩᱱᱤ ᱜᱚᱢᱠᱮᱧ ᱧᱮᱞ ᱞᱮᱫᱮᱭᱟ ᱥᱮ ᱥᱤᱫᱩ ᱠᱟᱹᱱᱦᱩ ᱚᱠᱟ ᱢᱩᱠᱷᱟᱹᱱ ᱤᱧᱟᱹᱜ ᱦᱟᱛᱟᱝ ᱨᱮ ᱛᱟᱦᱮᱸ ᱠᱟᱱᱟ, ᱡᱚᱠᱷᱚᱱ ᱩᱱᱠᱩ ᱨᱮᱱ ᱯᱚᱯᱚᱝᱲᱟᱧ ᱧᱮᱞ ᱠᱟᱛᱮ ᱡᱚᱠᱷᱚᱱ ᱚᱱᱟ ᱪᱤᱛᱟᱹᱨ ᱢᱤᱫᱴᱮᱱ ᱢᱟᱨᱥᱟᱞ ᱡᱷᱟᱞᱠᱟᱣ ᱟᱹᱫᱤᱧ ᱞᱮᱠᱟᱧ ᱵᱩᱡᱽ ᱠᱮᱫᱟ᱾ ᱛᱚ ᱟᱫᱚ ᱱᱚᱣᱟ ᱜᱤᱧ ᱟᱥᱚᱜᱼᱟ ᱡᱮ ᱥᱤᱫᱩ ᱠᱟᱹᱱᱦᱩ ᱨᱮᱯᱷᱟᱨᱮᱱᱥ ᱫᱚ ᱩᱱᱤ ᱨᱟᱢᱮᱥᱣᱚᱨ ᱜᱚᱢᱠᱮ ᱠᱷᱚᱱ ᱦᱚᱸᱵᱚᱱ ᱦᱟᱛᱟᱣ ᱫᱟᱲᱮᱭᱟᱜᱼᱟ, ᱡᱩᱫᱤ ᱟᱨᱚ ᱪᱤᱛᱟᱹᱨ ᱠᱚ ᱢᱮᱱᱟᱜ ᱛᱟᱭ ᱠᱷᱟᱱ᱾ ᱟᱨ ᱟᱥᱚᱜ ᱟᱹᱧ ᱡᱟᱦᱟᱸᱭ ᱜᱮ ᱩᱱᱤ ᱠᱚ ᱱᱚᱥᱴᱚ ᱟᱠᱟᱫᱮ, ᱵᱟᱹᱲᱤᱡ ᱟᱠᱟᱫᱮ, ᱩᱱᱠᱩ ᱥᱟᱥᱛᱤ ᱠᱚ ᱧᱟᱢ ᱢᱟ ᱟᱨ ᱟᱵᱚᱨᱮᱱ ᱯᱚᱱᱚᱛ ᱥᱚᱨᱠᱟᱨ ᱚᱱᱟ ᱞᱟᱹᱜᱤᱫ ᱡᱚᱛᱷᱟᱛ ᱮ ᱠᱟᱹᱢᱤ ᱢᱟ᱾ ᱱᱚᱣᱟ ᱢᱮᱱ ᱠᱟᱛᱮ ᱜᱤᱧ ᱢᱩᱪᱟᱹᱫ ᱮᱫᱟ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾